ᱱᱚᱣᱟ ᱠᱟᱸᱛ ᱨᱮᱫᱚ ᱪᱮᱫ ᱚᱞ ᱢᱮᱱᱟᱜ ᱠᱟᱫᱟ? ᱵᱟᱝ ᱤᱧ ᱵᱩᱡᱽ ᱫᱟᱲᱮᱭᱟᱜ ᱠᱟᱱ ᱫᱚ᱾ ᱡᱟᱦᱟᱸ ᱠᱚᱨᱮ ᱵᱚᱞ ᱠᱷᱮᱞ ᱠᱚ ᱥᱮ ᱡᱟᱦᱟᱱᱟᱜ ᱠᱚ ᱦᱩᱭ ᱨᱮᱭᱟᱜ ᱠᱟᱱᱟ, ᱱᱚᱣᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱚᱠᱚᱭᱤᱧ ᱠᱩᱞᱤᱭᱮᱭᱟ, ᱚᱠᱚᱭᱤᱧ ᱠᱩᱞᱤᱭᱮᱭᱟ? ᱚ, ᱩᱱᱤ ᱛᱚ ᱴᱩᱭᱞᱟᱹᱭ ᱦᱤᱡᱩᱜ ᱠᱟᱱᱟ ᱱᱚᱛᱮ ᱜᱮ᱾ ᱦᱟᱯᱳᱭᱤᱧ ᱠᱩᱞᱤ ᱞᱟᱭ ᱜᱮ ᱩᱱᱤ ᱜᱮ ᱪᱮᱫ ᱠᱚᱠᱚ ᱚᱞ ᱟᱠᱟᱜᱼᱟ᱾ ᱴᱩᱭᱞᱟᱹ, ᱫᱮᱞᱟ ᱥᱮ ᱱᱚᱰᱮ ᱠᱟᱹᱴᱤᱡ ᱦᱮᱡ ᱞᱮᱱ ᱢᱮ᱾ ᱱᱚᱜᱼᱚᱸᱰᱮ ᱪᱮᱫ ᱠᱚ ᱚᱞ ᱠᱟᱜᱼᱟ, ᱞᱟᱹᱭᱟᱹᱧ ᱢᱮᱥᱮ ᱠᱟᱹᱴᱤᱡ᱾ ᱦᱮᱸ ᱢᱟᱨᱟᱝᱵᱟ, ᱞᱟᱹᱭ ᱢᱮ, ᱪᱮᱫ ᱮᱢ ᱢᱮᱱᱫᱟ? ᱢᱮᱱᱮᱫ ᱟᱹᱧ, ᱱᱚᱜᱼᱚᱭᱟ ᱱᱚᱣᱟ ᱠᱟᱸᱛ ᱨᱮ ᱪᱮᱫ ᱠᱚ ᱪᱤᱴᱟᱹᱣ ᱠᱟᱫᱟ? ᱢᱟᱥᱮ ᱠᱟᱹᱴᱤᱡ ᱯᱟᱲᱦᱟᱣ ᱟᱸᱡᱚᱢᱟᱹᱧ ᱢᱮ᱾ ᱢᱟᱨᱟᱝᱵᱟ, ᱱᱚᱣᱟ ᱢᱚᱛᱚ ᱤᱧᱦᱚᱸ ᱵᱟᱹᱧ ᱧᱮᱞ ᱴᱷᱤᱠ ᱫᱟ ᱪᱮᱫ ᱠᱚ ᱚᱞ ᱟᱠᱟᱫᱟ᱾ ᱚᱠᱟ ᱞᱮᱠᱟᱱ ᱠᱟᱛᱷᱟᱢ ᱞᱟᱹᱭᱮᱜᱼᱟ ᱴᱩᱭᱞᱟᱹ ᱱᱚᱣᱟ ᱫᱚ? ᱠᱚᱞᱮᱡᱽ ᱠᱚᱢ ᱯᱟᱲᱦᱟᱣ ᱢᱩᱪᱟᱹᱫ ᱠᱮᱫ ᱨᱮᱦᱚᱸ ᱱᱚᱣᱟ ᱵᱟᱢ ᱧᱮᱞ ᱴᱷᱤᱠ ᱫᱟ ᱪᱮᱫ ᱠᱚ ᱚᱞ ᱠᱟᱜᱼᱟ? ᱚᱠᱟ ᱞᱮᱠᱟᱢ ᱯᱟᱲᱦᱟᱜ ᱠᱟᱱᱟ? ᱵᱟᱝ ᱢᱟᱨᱟᱝᱵᱟ, ᱱᱚᱣᱟ ᱫᱚ ᱮᱴᱟᱜ ᱛᱮᱠᱚ ᱚᱞ ᱟᱠᱟᱫᱟ ᱥᱮ, ᱚᱱᱟᱛᱮ ᱵᱟᱹᱧ ᱢᱮᱱ ᱫᱟᱲᱮᱭᱟᱜ ᱠᱟᱱᱟ᱾ ᱮᱴᱟᱜᱟᱜ? ᱮᱴᱟᱜᱟᱜ? ᱪᱮᱫ ᱚᱱᱠᱟ ᱮᱴᱟᱜᱟᱜ ᱛᱮᱠᱚ ᱚᱞ ᱠᱟᱜ ᱛᱮ ᱵᱟᱢ ᱧᱮᱞ ᱴᱷᱤᱠ ᱫᱟᱭᱟ? ᱟᱨᱦᱚᱸ ᱪᱮᱫ ᱞᱮᱠᱟ ᱛᱮᱠᱚ ᱚᱞ ᱠᱟᱜ ᱛᱮ ᱵᱟᱢ ᱧᱮᱞ ᱴᱷᱤᱠ ᱫᱟ? ᱵᱟᱝ ᱢᱟᱨᱟᱝᱵᱟ, ᱱᱚᱣᱟ ᱫᱚ ᱚᱞ ᱪᱤᱠᱤ ᱛᱮᱠᱚ ᱚᱞ ᱟᱠᱟᱫᱟ, ᱚᱱᱟᱛᱮ ᱧᱮᱞ ᱜᱮ ᱵᱟᱹᱧ ᱧᱮᱞ ᱴᱷᱤᱠ ᱫᱟ᱾ ᱪᱮᱫ? ᱚᱞ ᱪᱤᱠᱤ? ᱢᱟᱱᱮ ᱫᱚ ᱟᱵᱚᱣᱟᱜ ᱯᱟᱹᱨᱥᱤ ᱛᱮᱠᱚ ᱚᱞ ᱠᱟᱜᱼᱟ? ᱦᱮᱸ ᱢᱟᱨᱟᱝᱵᱟ, ᱟᱵᱚᱣᱟᱜ ᱯᱟᱹᱨᱥᱤ ᱛᱮᱜᱮ ᱠᱚ ᱚᱞ ᱟᱠᱟᱫᱟ᱾ ᱛᱚᱵᱮ ᱛᱚᱭᱟ ᱵᱟᱢ ᱧᱮᱞ ᱴᱷᱤᱠᱮᱫ ᱫᱚ, ᱟᱵᱚᱣᱟᱜ ᱯᱟᱹᱨᱥᱤ ᱦᱚᱸ ᱵᱟᱢ ᱩᱨᱩᱢᱮᱫ ᱫᱚ, ᱱᱚᱣᱟ ᱫᱚ ᱚᱠᱟ ᱞᱮᱠᱟ ᱠᱟᱛᱷᱟᱢ ᱢᱮᱱᱮᱜᱼᱟ? ᱪᱮᱫ ᱞᱮᱠᱟᱢ ᱯᱟᱲᱦᱟᱜ ᱠᱟᱱᱟᱭᱟ ᱛᱚᱵᱮ? ᱟᱢᱟᱜ ᱟᱭᱳ ᱟᱲᱟᱝ ᱜᱮ ᱵᱟᱢ ᱥᱮᱬᱟ ᱞᱮᱜᱼᱟ, ᱟᱨ ᱱᱚᱣᱟ ᱫᱚ ᱟᱨ ᱪᱮᱫ ᱞᱮᱠᱟᱱᱟᱜ ᱯᱟᱲᱦᱟᱣ ᱦᱩᱭᱱᱟ? ᱚᱦᱚ, ᱩᱱᱤ ᱛᱚ ᱵᱷᱩᱭᱞᱟᱹᱭ ᱦᱤᱡᱩᱜ ᱠᱟᱱᱟ᱾ ᱦᱟᱯᱳᱭ, ᱦᱟᱯᱳᱭ, ᱩᱱᱤ ᱜᱤᱧ ᱠᱩᱞᱤ ᱞᱟᱭ ᱜᱮ, ᱩᱱᱤ ᱡᱩᱫᱤ ᱢᱮᱱ ᱫᱟᱲᱮᱭᱟᱜ ᱠᱷᱟᱡ ᱫᱚ ᱪᱮᱫ ᱠᱚ ᱚᱞ ᱠᱟᱜᱼᱟ᱾ ᱵᱷᱩᱭᱞᱟᱹ, ᱚᱠᱟᱛᱮᱢ ᱪᱟᱞᱟᱜ ᱠᱟᱱᱟ ᱭᱟ? ᱫᱮᱞᱟ ᱥᱮ ᱠᱟᱹᱴᱤᱡ ᱱᱚᱰᱮ ᱦᱮᱡ ᱞᱮᱱ ᱢᱮ᱾ ᱦᱮᱸ ᱢᱟᱨᱟᱝᱵᱟ, ᱞᱟᱹᱭ ᱢᱮ, ᱪᱮᱫ ᱠᱟᱛᱷᱟᱢ ᱢᱮᱱᱮᱜᱼᱟ? ᱱᱚᱜᱼᱚᱭ ᱡᱟᱦᱟᱸ ᱠᱟᱸᱛ ᱨᱮᱠᱚ ᱪᱤᱴᱟᱹᱣ ᱠᱟᱜᱼᱟ, ᱢᱟᱥᱮ ᱠᱟᱹᱴᱤᱡ ᱯᱟᱲᱦᱟᱣ ᱠᱟᱛᱮ ᱟᱸᱡᱚᱢ ᱜᱚᱜ ᱟᱹᱧ ᱢᱮ᱾ ᱴᱩᱭᱞᱟᱹᱧ ᱢᱮᱛᱟᱫᱮᱭᱟ, ᱩᱱᱤ ᱢᱟᱛᱚ ᱯᱟᱲᱦᱟᱣ ᱜᱮ ᱵᱟᱭ ᱯᱟᱲᱦᱟᱣ ᱫᱟᱲᱮᱣᱟᱫᱟ᱾ ᱢᱟᱥᱮ ᱟᱢ ᱯᱟᱲᱦᱟᱣ ᱟᱸᱡᱚᱢᱟᱹᱧ ᱢᱮ, ᱪᱮᱫ ᱠᱚ ᱚᱞ ᱟᱠᱟᱫᱟ? ᱦᱚᱛᱚ ᱢᱟᱨᱟᱝᱵᱟ, ᱱᱚᱣᱟ ᱢᱟ ᱵᱟᱹᱧ ᱧᱮᱞ ᱴᱷᱤᱠᱮᱫ ᱪᱮᱫ ᱠᱚ ᱚᱞ ᱟᱠᱟᱫᱟ᱾ ᱪᱮᱫᱟᱜ ᱭᱟ, ᱪᱮᱫ ᱛᱮᱠᱚ ᱚᱞ ᱠᱟᱜ ᱛᱮ ᱱᱚᱣᱟ ᱫᱚ ᱵᱟᱢ ᱧᱮᱞ ᱴᱷᱤᱠ ᱮᱫᱟ? ᱱᱚᱣᱟ ᱫᱚ ᱢᱟᱨᱟᱝᱵᱟ ᱚᱞ ᱪᱤᱠᱤ ᱛᱮᱠᱚ ᱚᱞ ᱟᱠᱟᱫ ᱛᱮ ᱵᱟᱹᱧ ᱧᱮᱞ ᱴᱷᱤᱠ ᱮᱫᱟ᱾ ᱟᱢ ᱦᱚᱸᱭᱟ ᱴᱩᱭᱞᱟᱹ ᱞᱮᱠᱟᱜᱮ, ᱚᱞ ᱪᱤᱠᱤ ᱢᱟ ᱵᱟᱢ ᱧᱮᱞ ᱴᱷᱤᱠᱮ, ᱚᱠᱟ ᱞᱮᱠᱟᱢ ᱯᱟᱲᱦᱟᱜ ᱠᱟᱱᱟ? ᱪᱮᱫ ᱠᱚᱪᱚ ᱯᱮ ᱯᱟᱲᱦᱟᱜ ᱠᱟᱱ? ᱪᱮᱫ ᱯᱮ ᱜᱟᱞᱢᱟᱨᱟᱜ ᱠᱟᱱᱟ ᱱᱚᱰᱮ ᱫᱚ? ᱮᱱᱟᱱ ᱠᱷᱚᱱᱤᱧ ᱧᱮᱞᱮᱫ ᱯᱮᱭᱟ᱾ ᱱᱚᱜᱼᱚᱭ ᱦᱳ, ᱱᱚᱣᱟ ᱡᱟᱦᱟᱸ ᱠᱟᱸᱛ ᱨᱮᱠᱚ ᱚᱞ ᱠᱟᱜᱼᱟ, ᱱᱚᱣᱟ ᱚᱠᱚᱭ ᱦᱚᱸ ᱵᱟᱝᱠᱤᱱ ᱯᱟᱲᱦᱟᱣ ᱫᱟᱲᱮᱭᱟᱜ ᱠᱟᱱᱟ, ᱵᱟᱝᱠᱤᱱ ᱞᱟᱹᱭ ᱫᱟᱲᱮᱭᱟᱹᱧ ᱠᱟᱱᱟ ᱪᱮᱫ ᱚᱞ ᱢᱮᱱᱟᱜᱼᱟ᱾ ᱢᱟᱥᱮ ᱟᱢᱜᱮ ᱞᱟᱹᱭ ᱞᱮᱢᱮ ᱦᱳ, ᱟᱢ ᱫᱚᱢ ᱵᱟᱲᱟᱭ ᱜᱮᱭᱟ, ᱱᱩᱠᱤᱱ ᱢᱟᱛᱚ ᱱᱚᱣᱟ ᱯᱟᱲᱦᱟᱣ ᱜᱮ ᱵᱟᱝᱠᱤᱱ ᱫᱟᱲᱮᱭᱟᱜ ᱠᱟᱱᱟ᱾ ᱚ, ᱱᱚᱣᱟ ᱫᱚ ᱚᱞ ᱪᱤᱠᱤ ᱛᱮᱠᱚ ᱚᱞ ᱟᱠᱟᱫᱟ᱾ ᱟᱫᱚ ᱪᱮᱫ ᱠᱚ ᱚᱞ ᱠᱟᱜ ᱛᱮ, ᱡᱟᱦᱟᱸ ᱠᱚᱨᱮ ᱯᱷᱩᱴᱵᱚᱞ ᱠᱚ ᱮᱱᱮᱡ ᱢᱮᱱᱟᱜᱼᱟ ᱥᱮ ᱪᱮᱫ? ᱵᱟᱝ, ᱵᱟᱝ, ᱚᱱᱟ ᱫᱚ ᱵᱟᱝ ᱠᱟᱱᱟ᱾ ᱱᱚᱣᱟ ᱫᱚ ᱚᱱᱟ ᱫᱤᱥᱚᱢ ᱢᱟᱭᱟᱝ ᱠᱩᱸᱰᱤ ᱢᱟᱦᱟ ᱛᱤᱥ ᱵᱚ ᱢᱟᱱᱟᱣᱟ, ᱚᱱᱟ ᱵᱟᱨᱮᱛᱮ ᱚᱞ ᱢᱮᱱᱟᱜ ᱠᱟᱫᱟ᱾ ᱚᱱᱟ ᱵᱚᱞ ᱠᱷᱮᱞ ᱢᱚᱞ ᱠᱷᱮᱞ ᱫᱚ ᱵᱟᱝ ᱠᱟᱱᱟ᱾ ᱚ ᱦᱚ ᱦᱚ, ᱱᱚᱣᱟ ᱵᱮᱯᱟᱨ᱾ ᱤᱧ ᱫᱩᱧ ᱢᱚᱱᱮ ᱞᱮᱜᱼᱟ ᱪᱮᱫ ᱠᱚᱪᱚ ᱚᱞ ᱢᱮᱱᱟᱜ ᱠᱟᱫᱟ᱾ ᱱᱚᱣᱟ ᱜᱮ ᱴᱩᱭᱞᱟᱹ ᱟᱨ ᱵᱷᱩᱭᱞᱟᱹ ᱢᱟᱛᱚ ᱵᱟᱝᱠᱤᱱ ᱯᱟᱲᱦᱟᱣ ᱫᱟᱲᱮᱭᱟᱜ ᱠᱟᱱ ᱛᱟᱦᱮᱱᱟ᱾ ᱚ, ᱱᱚᱣᱟ ᱠᱟᱛᱷᱟ᱾ ᱟᱸᱡᱚᱢ ᱵᱮᱱ ᱴᱩᱭᱞᱟᱹ ᱟᱨ ᱵᱷᱩᱭᱞᱟᱹ, ᱛᱟᱦᱞᱮ ᱤᱧᱟᱹᱜ ᱠᱟᱛᱷᱟ ᱟᱸᱡᱚᱢ ᱵᱮᱱ᱾ ᱟᱵᱮᱱᱟᱜ ᱡᱟᱱᱟᱢ ᱟᱲᱟᱝ ᱜᱮ ᱡᱩᱫᱤ ᱟᱵᱮᱱ ᱵᱟᱵᱮᱱ ᱥᱮᱬᱟᱭᱟ, ᱮᱱᱠᱷᱟᱱ ᱫᱚ ᱚᱠᱚᱭᱮ ᱥᱮᱬᱟᱭᱟ? ᱨᱚᱵᱤᱱᱫᱨᱚᱱᱟᱛᱷ ᱴᱷᱟᱹᱠᱩᱨᱮ ᱢᱮᱱ ᱞᱮᱜᱼᱟ, "ᱢᱟᱛᱨᱤᱵᱷᱟᱥᱟ ᱢᱟᱛᱨᱤᱫᱩᱜᱽᱫᱷᱚ ᱥᱚᱢᱚ", ᱥᱮ ᱟᱭᱳ ᱟᱲᱟᱝ ᱫᱚ ᱟᱭᱳ ᱛᱚᱣᱟ ᱵᱟᱨᱟᱵᱟᱨᱤ᱾ ᱜᱩᱨᱩ ᱜᱚᱢᱠᱮ ᱢᱮᱱ ᱠᱟᱜᱼᱟ, ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱚᱱᱠᱟᱜᱮ ᱟᱢᱟᱜ ᱡᱟᱱᱟᱢ ᱟᱲᱟᱝ ᱟᱢ ᱜᱮ ᱧᱮᱞ ᱥᱟᱢᱴᱟᱣ ᱦᱩᱭᱩᱜ ᱛᱟᱢᱟ, ᱟᱢ ᱛᱮᱜᱮ ᱧᱮᱞ ᱦᱩᱭᱩᱜ ᱛᱟᱢᱟ, ᱚᱠᱚᱭ ᱮᱴᱟᱜ ᱦᱚᱲ ᱫᱚ ᱵᱟᱝ ᱠᱚ ᱧᱮᱞᱟ᱾ ᱟᱸᱡᱚᱢ ᱵᱮᱱ ᱴᱩᱭᱞᱟᱹ ᱟᱨ ᱵᱷᱩᱭᱞᱟᱹ, ᱫᱟᱨᱟᱭ ᱠᱟᱱ 2025 ᱨᱮ ᱜᱩᱨᱩ ᱜᱚᱢᱠᱮᱭᱟᱜ ᱚᱞᱪᱤᱠᱤ 100 ᱥᱮᱨᱢᱟᱭ ᱞᱮᱵᱮᱫ ᱛᱤᱭᱳᱜ ᱫᱟ᱾ 2025 ᱚᱞᱪᱤᱠᱤ ᱢᱤᱥᱚᱱ ᱵᱚᱱ ᱥᱟᱠᱥᱮᱥ ᱢᱟ, ᱥᱮ 2025 ᱛᱮ ᱥᱟᱱᱟᱢ ᱦᱚᱲ ᱟᱵᱚ ᱚᱞᱪᱤᱠᱤ ᱵᱚᱱ ᱥᱮᱬᱟᱭ ᱢᱟ᱾ ᱪᱮᱫᱟᱜ ᱥᱮ ᱜᱩᱨᱩ ᱜᱚᱢᱠᱮᱭᱟᱜ ᱛᱮᱭᱟᱨ ᱚᱞᱪᱤᱠᱤ 2025 ᱨᱮ 100 ᱥᱮᱨᱢᱟᱭ ᱞᱮᱵᱮᱫ ᱛᱤᱭᱳᱜ ᱮᱫᱟ᱾ ᱢᱮᱱᱠᱷᱟᱱ ᱪᱮᱫ ᱤᱧ ᱞᱟᱹᱭᱟ, ᱟᱹᱰᱤ ᱫᱩᱠ ᱨᱮᱭᱟᱜ ᱠᱟᱛᱷᱟ, ᱱᱚᱝᱠᱟᱱ ᱛᱤᱱᱟᱹᱜ ᱜᱟᱱ ᱥᱟᱱᱛᱟᱲ ᱯᱟᱹᱴᱷᱩᱣᱟᱹ ᱪᱚ ᱟᱵᱮᱱ ᱞᱮᱠᱟ ᱱᱤᱡᱮᱨᱟᱜ ᱚᱞᱪᱤᱠᱤ ᱜᱮ ᱵᱟᱝ ᱠᱚ ᱵᱟᱰᱟᱭᱟ᱾ ᱟᱨ ᱦᱮᱸ, ᱴᱩᱭᱞᱟᱹ ᱟᱨ ᱵᱷᱩᱭᱞᱟᱹ, ᱟᱸᱡᱚᱢ ᱫᱚᱦᱚᱭ ᱵᱮᱱ, 2025 ᱛᱮ ᱥᱮ 2025 ᱚᱞᱪᱤᱠᱤ ᱢᱤᱥᱚᱱ ᱵᱚᱱ ᱥᱟᱠᱥᱮᱥ ᱢᱟ, ᱥᱮ 2025 ᱛᱮ ᱡᱚᱛᱚ ᱦᱚᱲ ᱚᱞᱪᱤᱠᱤ ᱵᱚᱱ ᱥᱮᱬᱟᱭ ᱢᱟ᱾ ᱟᱹᱞᱤᱧ ᱞᱮᱠᱟ ᱡᱟᱦᱟᱸᱭ ᱚᱞᱪᱤᱠᱤ ᱵᱟᱯᱮ ᱵᱟᱲᱟᱭᱟ, ᱩᱱᱠᱩ ᱫᱚ 2025 ᱛᱮ ᱡᱚᱛᱚ ᱦᱚᱲ ᱚᱞᱪᱤᱠᱤ ᱥᱮᱬᱟᱭ ᱯᱮ᱾ 2025 ᱛᱮ ᱚᱞᱪᱤᱠᱤ ᱡᱚᱛᱚ ᱦᱚᱲ ᱥᱮᱬᱟᱭ ᱯᱮ, ᱥᱮᱬᱟᱭ ᱯᱮ, ᱥᱮᱬᱟᱭ ᱯᱮ᱾ ᱚᱞᱪᱤᱠᱤ ᱢᱤᱥᱚᱱ 2025 ᱥᱟᱠᱥᱮᱥ ᱯᱮ, ᱥᱟᱠᱥᱮᱥ ᱯᱮ᱾ ᱚᱞᱪᱤᱠᱤ ᱢᱤᱥᱚᱱ 2025 ᱥᱟᱠᱥᱮᱥ ᱯᱮ, ᱥᱟᱠᱥᱮᱥ ᱯᱮ᱾ ᱚᱞᱪᱤᱠᱤ ᱢᱤᱥᱚᱱ 2025 ᱥᱟᱠᱥᱮᱥ ᱯᱮ, ᱥᱟᱠᱥᱮᱥ ᱯᱮ᱾